जरा आँख में भर लो पानी। कहीं याद करो कुर्बानी। जरा याद ᱟᱹᱰᱤ ᱢᱚᱡᱽ ᱟᱸᱡᱚᱢᱚᱜ ᱠᱟᱱᱟ, ᱟᱹᱰᱤ ᱨᱟᱹᱥᱠᱟᱹ ᱟᱹᱭᱠᱟᱹᱜ ᱠᱟᱱᱟ᱾ ᱟᱵᱚ ᱦᱚᱸ ᱨᱟᱹᱥᱠᱟᱹᱭ ᱛᱟᱵᱚᱱ ᱯᱮ ᱱᱤᱭᱟᱹ ᱨᱮ᱾ ᱡᱚᱦᱟᱨ ᱜᱮ ᱜᱟᱛᱮ ᱠᱚ, ᱛᱮᱦᱮᱧ 15 ᱟᱜᱚᱥᱴ, ᱱᱚᱣᱟ ᱥᱩᱵ ᱚᱵᱥᱚᱨ ᱨᱮ, 15 ᱟᱜᱚᱥᱴ ᱥᱩᱵ ᱚᱵᱥᱚᱨ ᱨᱮ ᱡᱚᱛᱚ ᱠᱚ ᱤᱧ ᱛᱚᱨᱚᱯ ᱠᱷᱚᱱ ᱫᱩᱞᱟᱹᱲ ᱯᱮᱨᱮᱡ ᱡᱚᱦᱟᱨ᱾ ᱱᱤᱭᱟᱹ 15 ᱟᱜᱚᱥᱴ ᱯᱩᱨᱟᱹ ᱵᱷᱟᱨᱚᱛ ᱵᱚᱱ ᱢᱟᱱᱟᱣ ᱮᱫᱟ᱾ ᱪᱮᱫ ᱞᱟᱹᱜᱤᱫ ᱵᱚᱱ ᱢᱟᱱᱟᱣ ᱮᱫᱟ ᱟᱨ ᱪᱮᱫᱟᱜ ᱵᱚᱱ ᱨᱟᱹᱥᱠᱟᱹᱜ ᱠᱟᱱᱟ? ᱪᱮᱫᱟᱜ ᱟᱵᱚᱨᱮᱱ ᱦᱟᱯᱲᱟᱢ ᱡᱚ ᱞᱟᱦᱟᱛᱮ ᱤᱝᱨᱮᱡᱽ ᱠᱚ, ᱤᱝᱨᱮᱡᱽ ᱟᱵᱚᱣᱟᱜ ᱫᱤᱥᱚᱢ ᱨᱮᱠᱚ ᱨᱟᱡᱽ ᱮᱫ ᱛᱟᱦᱮᱸᱫ, ᱟᱵᱚᱨᱮᱱ ᱦᱟᱯᱲᱟᱢ ᱠᱚ ᱞᱟᱜᱟ ᱠᱮᱫ ᱠᱚᱣᱟ ᱩᱱᱠᱩ ᱤᱝᱨᱮᱡᱽ᱾ ᱟᱫᱚ ᱚᱱᱟ ᱛᱮᱵᱚ ᱛᱮᱦᱮᱧ 15 ᱟᱜᱚᱥᱴ ᱞᱮᱠᱟ ᱫᱤᱱ ᱠᱚ ᱞᱟᱜᱟ ᱠᱮᱫ ᱠᱚᱣᱟ ᱤᱝᱨᱮᱡᱽ, ᱚᱱᱟᱛᱮ ᱟᱵᱚ ᱵᱚᱱ ᱛᱮᱦᱮᱧ ᱞᱮᱠᱟᱱ ᱫᱤᱱ ᱫᱚᱵᱚᱱ 15 ᱟᱜᱚᱥᱴ ᱵᱚᱱ ᱢᱟᱱᱟᱣ ᱮᱫᱟ᱾ ᱱᱤᱭᱟᱹ 15 ᱟᱜᱚᱥᱴ ᱥᱩᱵ ᱚᱵᱥᱚᱨ ᱨᱮ ᱩᱱᱠᱩ ᱡᱤᱛᱱᱟ ᱵᱷᱤ ᱟᱵᱚᱨᱮᱱ ᱠᱚ ᱥᱟᱹᱦᱤᱫ ᱪᱟᱞᱟᱣ ᱟᱠᱟᱱ, ᱩᱱᱠᱩ ᱤᱧ ᱛᱚᱨᱚᱯ ᱠᱷᱚᱱ ᱥᱟᱞᱟᱢ᱾ ᱟᱨ ᱡᱤᱛᱱᱟ ᱵᱷᱤ ᱥᱚᱢᱟᱡᱽ ᱨᱮ ᱦᱮᱱᱟᱜ ᱯᱮ, ᱤᱧᱟᱹᱜ ᱵᱷᱤᱰᱤᱭᱳ ᱯᱮ ᱧᱮᱞᱮᱫ ᱠᱟᱱ, ᱡᱚᱛᱚ ᱠᱚ ᱤᱧ ᱛᱚᱨᱚᱯ ᱠᱷᱚᱱ ᱥᱟᱞᱟᱢ᱾ ᱛᱚᱵᱮ ᱱᱤᱛᱚᱜ ᱟᱯᱮ ᱠᱚ ᱛᱟᱞᱟᱨᱤᱧ ᱜᱟᱞᱢᱟᱨᱟᱣ ᱞᱟᱹᱜᱤᱫ ᱡᱚ ᱢᱤᱫᱴᱮᱱ ᱚᱱᱠᱟᱱ ᱠᱤᱥᱟᱹᱧ ᱟᱹᱜᱩ ᱟᱠᱟᱫ ᱛᱟᱵᱚᱱᱟ ᱱᱤᱭᱟᱹ 15 ᱟᱜᱚᱥᱴ ᱥᱩᱵ ᱚᱵᱥᱚᱨ ᱨᱮ, ᱡᱚ ᱡᱚᱛᱚ ᱦᱚᱲ ᱞᱟᱹᱜᱤᱫ ᱠᱟᱱᱟ᱾ ᱟᱨ ᱱᱤᱭᱟᱹ ᱡᱚᱛᱚ ᱵᱚᱱ ᱱᱤᱭᱟᱹ ᱠᱟᱹᱦᱱᱤ ᱥᱮ ᱱᱤᱭᱟᱹ ᱠᱤᱥᱟᱹ ᱵᱚᱱ ᱟᱸᱡᱚᱢ ᱞᱮᱠᱷᱟᱡ ᱯᱟᱥᱮᱡ ᱟᱵᱚᱣᱟᱜ ᱫᱤᱢᱟᱜᱽ ᱨᱮ ᱠᱩᱪ ᱯᱚᱨᱤᱵᱚᱨᱛᱚᱱ ᱦᱤᱡᱩᱜ, ᱯᱟᱥᱮᱡ ᱜᱩᱱᱟᱹᱱ ᱵᱟᱲᱦᱟᱣ᱾ ᱚᱱᱟᱛᱮ ᱱᱤᱭᱟᱹ ᱵᱷᱤᱰᱤᱭᱳᱧ ᱵᱮᱱᱟᱣ ᱮᱫᱟ ᱟᱯᱮ ᱠᱚ ᱥᱟᱢᱟᱝ ᱨᱮ, ᱥᱮ ᱟᱨ ᱱᱤᱭᱟᱹ ᱠᱟᱹᱦᱱᱤᱧ ᱞᱟᱹᱭ, ᱱᱤᱭᱟᱹ ᱥᱩᱵ ᱚᱵᱥᱚᱨ ᱨᱮ ᱞᱟᱹᱞᱟᱹᱭ ᱢᱚᱱᱮᱣᱟᱹᱧ ᱠᱟᱱᱟ᱾ ᱟᱨ ᱱᱤᱭᱟᱹ ᱵᱷᱤᱰᱤᱭᱳ ᱯᱮ ᱧᱮᱞ ᱞᱮᱠᱷᱟᱡ ᱜᱚᱢᱠᱮ ᱥᱮᱭᱟᱨ ᱛᱟᱵᱚᱱ ᱯᱮ, ᱛᱚᱵᱮ ᱟᱹᱱᱤᱡ ᱢᱤᱫ ᱵᱟᱨ ᱦᱚᱲ ᱠᱚ ᱯᱟᱥᱮᱡ ᱠᱚ ᱧᱮᱞ ᱞᱮᱠᱷᱟᱡ ᱠᱚ ᱵᱩᱡᱷᱟᱹᱣ ᱞᱮᱠᱷᱟᱡ ᱫᱚ ᱟᱵᱚᱣᱟᱜ ᱥᱚᱢᱟᱡᱽ ᱜᱮ ᱯᱷᱟᱭᱫᱟᱜᱼᱟ᱾ ᱛᱚᱵᱮ ᱮᱦᱚᱵ ᱮᱫ ᱛᱟᱵᱚᱱᱟ᱾ ᱛᱚᱵᱮ ᱢᱤᱫᱴᱮᱱ ᱜᱚᱰᱚᱭ ᱛᱟᱦᱮᱸ ᱠᱟᱱᱟ ᱟᱨ ᱢᱤᱫᱴᱮᱱ ᱨᱚᱴᱮᱭ ᱛᱟᱦᱮᱸ ᱠᱟᱱᱟ, ᱢᱤᱫᱴᱮᱱ ᱠᱩᱲᱤᱭ ᱛᱟᱦᱮᱸ ᱠᱟᱱᱟ᱾ ᱠᱩᱲᱤ ᱢᱟ ᱪᱮᱛᱟᱱ ᱨᱮᱜᱮ ᱛᱟᱦᱮᱱ ᱫᱟᱨᱮ ᱨᱮᱜᱮ, ᱟᱨ ᱨᱚᱴᱮ ᱟᱨ ᱜᱚᱰᱚ ᱫᱚ ᱢᱤᱫᱴᱮᱱ ᱯᱩᱠᱷᱨᱤ ᱨᱮᱠᱤᱱ ᱛᱟᱦᱮᱱ ᱠᱟᱱ ᱛᱟᱦᱮᱸᱜᱼᱟ᱾ ᱟᱫᱚ ᱩᱱᱠᱤᱱ ᱫᱚ ᱥᱚᱸᱜᱮ ᱛᱮᱠᱤᱱ ᱠᱷᱮᱞᱳᱰᱟ, ᱥᱚᱸᱜᱮ ᱛᱮᱠᱤᱱ ᱛᱟᱦᱮᱱᱟ, ᱥᱚᱸᱜᱮ ᱛᱮᱠᱤᱱ ᱜᱟᱞᱢᱟᱨᱟᱣᱟ, ᱥᱚᱸᱜᱮ ᱛᱮᱠᱤᱱ ᱨᱟᱹᱥᱠᱟᱹᱭᱟ, ᱥᱚᱸᱜᱮ ᱛᱮᱠᱤᱱ ᱡᱚᱛᱚ ᱠᱤᱱ ᱪᱤᱠᱟᱹᱭᱟ᱾ ᱴᱷᱤᱠ ᱜᱮᱭᱟ᱾ ᱟᱫᱚ ᱢᱤᱫ ᱫᱤᱱ ᱫᱚ ᱩᱱᱠᱤᱱ ᱨᱮ ᱡᱷᱟᱜᱽᱲᱟ ᱦᱩᱭᱱᱟ, ᱟᱨ ᱛᱟᱣᱟᱜ ᱛᱟᱨᱠᱚ ᱦᱩᱭᱱᱟ, ᱢᱚᱡᱽ ᱛᱮᱠᱤᱱ ᱫᱟᱞ ᱫᱩᱞ ᱱᱟᱢ, ᱵᱟᱰᱟᱭ ᱜᱮ ᱮᱱᱛᱮ ᱡᱟᱱᱵᱚᱨ ᱢᱟ ᱪᱮᱫ ᱞᱮᱠᱟ ᱠᱚ ᱫᱟᱞᱚᱜ ᱠᱟᱱᱟ, ᱚᱱᱠᱟ ᱠᱤᱱ ᱫᱟᱞ ᱮᱱᱟ᱾ ᱛᱟᱭᱚᱢ ᱫᱚ ᱨᱟᱯᱟᱡᱚᱜ ᱠᱤᱱ ᱮᱦᱚᱵ ᱮᱱᱟ᱾ ᱜᱚᱰᱚᱭ ᱢᱮᱱᱫᱟ, "ᱤᱧ ᱫᱚ ᱵᱟᱯ ᱫᱟᱫᱟ ᱠᱷᱚᱱ ᱱᱤᱭᱟᱹ ᱯᱩᱠᱷᱨᱤ ᱨᱮᱜᱤᱧ ᱛᱟᱦᱮᱱ ᱠᱟᱱᱟ, ᱟᱨ ᱨᱚᱴᱮ ᱦᱚᱸᱭ ᱢᱮᱱᱫᱟ ᱵᱚᱞᱮ, ᱤᱧ ᱦᱚᱸ ᱱᱤᱭᱟᱹ ᱵᱟᱯ ᱫᱟᱫᱟ ᱠᱷᱚᱡ ᱜᱤᱧ ᱛᱟᱦᱮᱸ ᱦᱤᱡᱩᱜ ᱠᱟᱱᱟ, ᱥᱮ ᱤᱧ ᱵᱟᱵᱟ ᱵᱟᱯ ᱫᱟᱫᱟ ᱠᱷᱚᱡ ᱠᱚ ᱱᱚᱰᱮ ᱠᱚ ᱛᱟᱦᱮᱸ ᱛᱟᱦᱮᱸ ᱛᱮ ᱱᱤᱛᱚᱜ ᱤᱧ ᱢᱤᱱᱟᱹᱧᱟ᱾ ᱟᱨ ᱩᱱᱠᱤᱱ ᱚᱱᱟ ᱠᱟᱛᱷᱟ ᱨᱮᱯᱮᱡᱚᱜ ᱠᱤᱱ ᱮᱦᱚᱵ ᱮᱱᱟ ᱟᱨᱦᱚᱸ᱾ ᱛᱚ ᱪᱮᱛᱟᱱ ᱨᱮ ᱠᱩᱬᱤᱡ ᱮ ᱛᱟᱦᱮᱸ ᱠᱟᱱ, ᱠᱩᱬᱤᱡ, ᱩᱱᱤ ᱫᱚ ᱛᱤᱱ ᱠᱚᱨᱮ ᱠᱷᱚᱡ ᱜᱮ ᱧᱮᱞ ᱢᱟᱞᱩᱢ ᱠᱟᱱ ᱛᱟᱦᱮᱸᱜᱼᱟ᱾ ᱩᱱᱤ ᱢᱮᱱᱫᱟ ᱞᱟᱹᱲᱦᱟᱹᱭ ᱦᱟᱛᱟᱲ ᱦᱚᱪᱚ ᱱᱩᱠᱤᱱ, ᱞᱟᱹᱲᱦᱟᱹᱭ ᱦᱟᱛᱟᱲ ᱦᱚᱪᱚ ᱱᱩᱠᱤᱱ᱾ ᱡᱚᱵ ᱩᱱᱠᱤᱱ ᱠᱤᱱ ᱛᱟᱣᱟᱜ ᱛᱟᱨᱠᱚᱜ ᱠᱟᱱ ᱛᱟᱦᱮᱸᱜᱼᱟ, ᱯᱩᱥᱤ, ᱥᱚᱨᱤ, ᱜᱚᱰᱚ ᱟᱨ ᱨᱚᱴᱮ᱾ ᱟᱫᱚ ᱪᱮᱛᱟᱱ ᱠᱷᱚᱡ ᱠᱩᱬᱤᱡ ᱦᱮᱡ ᱮᱱᱟ, ᱵᱟᱱᱟᱨ ᱮ ᱥᱟᱵ ᱠᱮᱫ ᱠᱤᱱᱟᱹ ᱠᱟᱴᱟ ᱛᱮ, ᱦᱟᱹᱞᱩ ᱠᱮᱫ ᱠᱤᱱᱟᱹ ᱟᱨ ᱮ ᱤᱫᱤ ᱠᱮᱫ ᱠᱤᱱᱟᱹ᱾ ᱛᱚᱵᱮ ᱱᱤᱭᱟᱹ ᱠᱟᱹᱦᱱᱤ ᱛᱮ ᱟᱵᱚ ᱪᱮᱫ ᱵᱚᱱ ᱪᱮᱫ ᱮᱫᱟ? ᱦᱮᱸ ᱵᱚᱭᱦᱟ, ᱱᱤᱭᱟᱹ ᱠᱟᱹᱦᱱᱤ ᱨᱮ ᱚᱱᱠᱟ ᱜᱮ ᱟᱵᱚᱣᱟᱜ ᱥᱚᱢᱟᱡᱽ, ᱩᱱᱠᱩ ᱜᱚᱰᱚ ᱟᱨ ᱨᱚᱴᱮ ᱞᱮᱠᱟ ᱠᱟᱹᱦᱱᱤ ᱚᱱᱠᱟ ᱟᱵᱚᱣᱟᱜ ᱥᱚᱢᱟᱡᱽ ᱨᱮ ᱪᱟᱞᱟᱜ ᱠᱟᱱᱟ᱾ ᱟᱵᱚ ᱟᱵᱚ ᱨᱮ ᱵᱚᱱ ᱡᱷᱟᱜᱽᱲᱟᱜ ᱨᱮᱜᱮ ᱵᱚᱱ ᱛᱟᱦᱮᱱ ᱠᱟᱱᱟ᱾ ᱤᱥᱟᱹᱭ ᱤᱥᱟᱹᱭ ᱵᱚᱱ ᱡᱷᱟᱜᱽᱲᱟᱜ ᱠᱟᱱᱟ, ᱤᱥᱟᱹᱭ ᱤᱥᱟᱹᱭ ᱟᱨ ᱵᱤᱫᱤᱱ ᱨᱮ ᱡᱷᱟᱜᱽᱲᱟ ᱪᱟᱞᱟᱜ ᱠᱟᱱᱟ᱾ ᱵᱤᱫᱤᱱ ᱢᱮᱱᱛᱮ ᱤᱥᱟᱹᱭ ᱦᱚᱲ ᱠᱚ ᱵᱮᱱᱟᱣ ᱟᱠᱟᱫ᱾ ᱵᱚᱞᱮ ᱟᱵᱚ ᱟᱵᱚ ᱜᱮᱵᱚᱱ ᱡᱷᱟᱜᱽᱲᱟᱜ ᱠᱟᱱᱟ᱾ ᱤᱥᱟᱹᱭ ᱦᱚᱸ ᱢᱮᱱᱛᱮ ᱯᱷᱤᱞᱦᱟᱞ ᱱᱤᱛᱚᱜ ᱠᱚ ᱤᱥᱟᱹᱭ ᱟᱠᱟᱱ, ᱟᱨ ᱥᱮ ᱟᱨ ᱠᱚ ᱫᱷᱚᱨᱚᱢ ᱠᱚ ᱟᱯᱱᱟᱨ ᱟᱠᱟᱫ᱾ ᱟᱵᱚ ᱟᱵᱚ ᱨᱮᱵᱚᱱ ᱡᱷᱟᱜᱽᱲᱟᱜ ᱠᱟᱱᱟ᱾ ᱟᱵᱚ ᱟᱹᱫᱤᱵᱟᱹᱥᱤ ᱠᱟᱱᱟ ᱵᱚᱱ, ᱟᱹᱫᱤᱵᱟᱹᱥᱤ ᱠᱟᱱᱟ ᱵᱚᱱ, ᱞᱮᱠᱤᱱ ᱟᱵᱚ ᱟᱵᱚ ᱨᱮᱵᱚᱱ ᱡᱷᱟᱜᱽᱲᱟᱜ ᱠᱟᱱᱟ, ᱛᱟᱣᱟᱜ ᱛᱟᱨᱠᱚᱜ ᱠᱟᱱᱟ᱾ ᱤᱥᱟᱹᱭ, ᱦᱤᱱᱫᱩ, ᱚᱠᱚᱭ ᱦᱤᱱᱫᱩ ᱫᱷᱚᱨᱚᱢ ᱠᱚ ᱟᱯᱱᱟᱨ ᱟᱠᱟᱫ ᱜᱮᱭᱟ ᱛᱚ, ᱚᱠᱚᱭ ᱥᱟᱫᱟ, ᱚᱠᱚᱭ ᱦᱟᱹᱨᱤ, ᱚᱠᱚᱭ ᱪᱮᱫ ᱠᱚᱪᱚ ᱟᱹᱵᱤ ᱡᱷᱟᱹᱵᱤ, ᱵᱚᱞᱮ ᱟᱵᱚ ᱦᱚᱲ ᱜᱮ ᱟᱨ ᱢᱤᱫᱴᱮᱱ ᱟᱛᱳ ᱨᱮᱜᱮ ᱵᱚᱱ ᱛᱟᱦᱮᱱ ᱠᱟᱱᱟ᱾ ᱟᱨ ᱟᱵᱚ ᱜᱮ ᱠᱮᱴᱮᱡ ᱡᱷᱟᱜᱽᱲᱟ ᱵᱚᱱ ᱡᱷᱟᱜᱽᱲᱟᱜ ᱠᱟᱱᱟ᱾ ᱪᱮᱫ ᱞᱮᱠᱟ ᱩᱱᱠᱤᱱ ᱜᱚᱰᱚ ᱟᱨ ᱨᱚᱴᱮ, ᱚᱱᱮ ᱚᱱᱠᱟ ᱵᱚᱱ ᱡᱷᱟᱜᱽᱲᱟᱜ ᱠᱟᱱᱟ᱾ ᱞᱮᱠᱤᱱ ᱯᱷᱟᱭᱫᱟ ᱫᱚ ᱚᱠᱚᱭ ᱩᱴᱷᱟᱹᱣ ᱫᱟ? ᱦᱟᱱᱠᱩ ᱪᱮᱛᱟᱱ ᱨᱮᱠᱚ ᱫᱩᱲᱩᱵ ᱟᱠᱟᱱ ᱪᱤᱞᱤ ᱱᱮᱛᱟ ᱥᱚᱵ, ᱥᱮ ᱱᱩᱠᱩ ᱟᱵᱚ ᱩᱯᱚᱨ ᱨᱮᱠᱚ, ᱱᱩᱠᱩ ᱠᱚ ᱨᱟᱡᱮᱫ ᱠᱟᱱ ᱦᱤᱱᱫᱩ, ᱡᱚ ᱟᱵᱚ ᱫᱷᱚᱨᱚᱢ ᱠᱳᱰ ᱵᱟᱠᱚ ᱮᱢᱟᱵᱚ ᱠᱟᱱ, ᱥᱮ ᱟᱵᱚᱣᱟᱜ ᱵᱚᱞᱮ ᱟᱜᱮ ᱵᱟᱠᱚ ᱵᱟᱲᱦᱟᱣ ᱦᱚᱪᱚ ᱵᱚᱱ ᱠᱟᱱ᱾ ᱪᱮᱫᱟᱜ? ᱵᱚᱞᱮ ᱟᱵᱚ ᱡᱷᱟᱜᱽᱲᱟ ᱦᱟᱹᱵᱤᱡ ᱦᱮᱱᱟᱜ ᱵᱚᱱᱟ, ᱟᱨ ᱩᱱᱠᱩ ᱜᱮ ᱟᱵᱚ ᱡᱷᱟᱜᱽᱲᱟ ᱦᱚᱪᱚ ᱵᱚᱱ ᱠᱚ᱾ ᱟᱵᱚ ᱠᱮᱴᱮᱡ ᱠᱚ ᱡᱷᱟᱜᱽᱲᱟ ᱦᱚᱪᱚᱭᱮᱫ ᱵᱚᱱᱟ, ᱞᱮᱠᱤᱱ ᱟᱵᱚ ᱵᱩᱡᱷᱟᱹᱣ ᱵᱚᱱ ᱧᱟᱢ ᱮᱫᱟ ᱪᱮᱫᱟᱜ ᱵᱚᱱ ᱡᱷᱟᱜᱽᱲᱟᱜ ᱠᱟᱱᱟ᱾ ᱦᱤᱱᱫᱩ ᱢᱩᱥᱞᱤᱢ ᱠᱟᱛᱮ ᱠᱚ ᱡᱷᱟᱜᱽᱲᱟᱜ ᱠᱟᱱᱟ ᱵᱚᱱ, ᱤᱥᱟᱹᱭ ᱵᱤᱫᱤᱱ ᱠᱟᱛᱮ ᱵᱚᱱ ᱡᱷᱟᱜᱽᱲᱟᱜ ᱠᱟᱱᱟ, ᱤᱥᱟᱹᱭ ᱦᱟᱹᱨᱤ ᱡᱷᱟᱹᱱᱰᱤ ᱠᱟᱛᱮ ᱵᱚᱱ ᱡᱷᱟᱜᱽᱲᱟᱜ ᱠᱟᱱᱟ, ᱤᱥᱟᱹᱭ ᱥᱟᱫᱟ ᱫᱷᱚᱨᱚᱢ ᱞᱮᱠᱟᱛᱮ ᱵᱚᱱ ᱡᱷᱟᱜᱽᱲᱟᱜ ᱠᱟᱱᱟ᱾ ᱠᱷᱟᱹᱞᱤ ᱟᱵᱚ ᱫᱚ ᱫᱷᱚᱨᱚᱢ ᱵᱟᱨᱮ ᱛᱮᱵᱚᱱ ᱡᱷᱟᱜᱽᱲᱟᱜᱼᱟ, ᱞᱮᱠᱤᱱ ᱯᱷᱟᱭᱫᱟ ᱫᱚ ᱮᱴᱟᱜ ᱦᱚᱲ ᱠᱚ ᱤᱫᱤᱭᱟ᱾ ᱞᱮᱠᱤᱱ ᱟᱵᱚ ᱫᱚ ᱵᱩᱡᱷᱟᱹᱣ ᱵᱟᱹᱱᱩᱜ ᱛᱟᱵᱚᱱᱟ ᱪᱮᱫ ᱞᱟᱹᱜᱤᱫ ᱵᱚᱱ ᱡᱷᱟᱜᱽᱲᱟᱜ ᱠᱟᱱᱟ, ᱪᱮᱫ ᱞᱟᱹᱜᱤᱫ ᱵᱚᱱ ᱪᱮᱠᱟᱜ ᱠᱟᱱᱟ, ᱪᱮᱫ ᱞᱟᱹᱜᱤᱫ ᱵᱚᱱ ᱥᱚᱢᱟᱡᱽ ᱨᱮᱵᱚᱱ ᱛᱟᱦᱮᱱ ᱠᱟᱱᱟ, ᱪᱮᱫ ᱞᱟᱹᱜᱤᱫ ᱵᱚᱱ ᱟᱛᱳᱜ ᱠᱟᱱᱟ᱾ ᱱᱤᱭᱟᱹ ᱠᱚᱫᱚ ᱟᱵᱚ ᱫᱚ ᱵᱩᱡᱷᱟᱹᱣ ᱵᱟᱹᱱᱩᱜᱼᱟ᱾ ᱤᱧ ᱫᱚ ᱱᱤᱭᱟᱹ ᱠᱚ ᱧᱮᱞ ᱛᱮ ᱟᱹᱰᱤ ᱦᱟᱦᱟᱲᱟᱧ ᱧᱮᱞ ᱮᱫᱟ᱾ ᱞᱮᱠᱤᱱ ᱟᱵᱚ ᱫᱚ ᱛᱤᱥ ᱦᱚᱸ ᱵᱚᱱ ᱵᱩᱡᱷᱟᱹᱣᱟ ᱜᱚᱢᱠᱮ? ᱛᱤᱥ ᱦᱚᱸ ᱵᱚᱱ ᱦᱩᱥᱤᱭᱟᱹᱨᱚᱜᱼᱟ? ᱛᱤᱥ ᱦᱚᱸ ᱵᱚᱱ ᱫᱤᱢᱟᱜᱽ ᱵᱚᱱ ᱞᱟᱲᱟᱣᱟ? ᱱᱤᱭᱟᱹ ᱫᱤᱢᱟᱜᱽ ᱛᱤᱥ ᱦᱚᱸ ᱵᱚᱱ, ᱭᱟ, ᱤᱧ ᱢᱟ ᱛᱤᱥ ᱦᱚᱸ ᱵᱚᱱ ᱵᱩᱡᱷᱟᱹᱣᱟ? ᱡᱟᱦᱟᱸ ᱯᱟᱲᱦᱟ ᱞᱤᱠᱷᱟᱹ ᱢᱟ ᱮᱱᱛᱮ ᱯᱟᱲᱦᱟ ᱞᱤᱠᱷᱟᱹ ᱜᱮ, ᱤᱧ ᱠᱷᱚᱡ ᱚᱠᱚᱭ ᱟᱱᱯᱟᱲ ᱢᱟ ᱟᱱᱯᱟᱲ ᱜᱮ, ᱤᱧ ᱢᱟᱧ ᱟᱱᱯᱟᱲ ᱜᱮ, ᱤᱧ ᱢᱟ ᱢᱤᱫᱴᱮᱱ ᱦᱚᱸ ᱵᱟᱹᱧ ᱯᱟᱲᱦᱟᱣ ᱟᱠᱟᱱ᱾ ᱟᱨ ᱟᱯᱮ ᱠᱚ ᱛᱟᱞᱟᱨᱮ ᱱᱤᱝᱠᱟᱱ ᱱᱤᱝᱠᱟᱱ ᱠᱟᱛᱷᱟᱧ ᱟᱹᱜᱩᱭᱮᱫᱟ, ᱵᱟᱹᱲᱦᱤᱭᱟᱹ ᱵᱟᱹᱲᱦᱤᱭᱟᱹ ᱠᱟᱛᱷᱟᱧ ᱟᱹᱜᱩᱭᱮᱫᱟ᱾ ᱚᱠᱚᱭ ᱯᱟᱲᱦᱟ ᱞᱤᱠᱷᱟᱹ ᱟᱠᱟᱱ ᱩᱱᱤ ᱢᱟ ᱪᱮᱫ ᱜᱮ ᱫᱤᱢᱟᱜᱽ ᱜᱮ ᱵᱟᱝ᱾ ᱞᱟᱸᱫᱟ ᱢᱚᱱᱮᱭ ᱠᱟᱱᱟ ᱟᱯᱮ ᱠᱚ ᱥᱟᱢᱟᱝ ᱨᱮ᱾ ᱪᱮᱫ ᱵᱟᱝ ᱤᱧ ᱢᱮᱱ, ᱱᱤᱛᱚᱜ ᱜᱟᱞᱢᱟᱨᱟᱣ ᱠᱟᱱᱟ ᱟᱯᱮ ᱠᱚ ᱥᱟᱢᱟᱝ ᱨᱮ, ᱥᱟᱢᱡᱷᱟᱣ ᱤᱧ ᱠᱳᱥᱤᱥ ᱫᱟ, ᱞᱮᱠᱤᱱ ᱟᱯᱮ ᱱᱤᱭᱟᱹ ᱨᱮᱱᱟᱜ ᱠᱳᱥᱤᱥ ᱜᱮ ᱵᱟᱝ᱾ ᱪᱮᱫ ᱮᱢ ᱢᱮᱱᱟ ᱜᱩᱨᱩᱡᱤ, ᱥᱚᱢᱟᱡᱽ ᱜᱮ ᱦᱚᱲ ᱵᱚᱱ ᱚᱱᱠᱟᱱ ᱜᱮᱭᱟ, ᱟᱹᱫᱤᱵᱟᱹᱥᱤ ᱜᱮᱵᱚᱱ ᱚᱱᱠᱟᱱ ᱜᱮᱭᱟ, ᱵᱩᱡᱷᱟᱹᱣ ᱜᱮ ᱵᱟᱹᱱᱩᱜ ᱛᱟᱵᱚᱱᱟ᱾ ᱥᱟᱹᱦᱤ ᱜᱟᱞᱟᱛ ᱨᱮᱱᱟᱜ ᱯᱷᱟᱨᱟᱠ ᱵᱟᱹᱱᱩᱜ ᱛᱟᱵᱚᱱᱟ᱾ ᱟᱦᱟ, ᱫᱩᱲᱩᱵ ᱵᱟᱲᱟ ᱞᱮᱱ ᱜᱮ ᱢᱚᱡᱽ ᱛᱮ᱾ ᱫᱤᱥᱚᱢ ᱥᱚᱢᱟᱡᱽ ᱧᱮᱞᱛᱮ ᱧᱮᱞᱮᱫ ᱠᱟᱱᱟ ᱵᱚᱱ, ᱟᱛᱳ ᱠᱚᱨᱮ ᱪᱮᱫ ᱠᱚ ᱦᱩᱭᱩᱜ ᱠᱟᱱᱟ, ᱪᱮᱫ ᱠᱚ ᱠᱟᱱᱰ ᱦᱩᱭᱩᱜ ᱠᱟᱱᱟ, ᱠᱩᱲᱤ ᱠᱚᱲᱟ ᱠᱚ ᱜᱚᱡᱚᱜ ᱠᱟᱱ ᱛᱟᱵᱚᱱᱟ᱾ ᱪᱮᱠᱟ ᱜᱚᱡᱚᱜ ᱠᱟᱱᱟ ᱠᱚ? ᱫᱩᱞᱟᱹᱲ ᱵᱟᱨᱚᱱ ᱛᱮ᱾ ᱚᱠᱚᱭ ᱫᱩᱞᱟᱹᱲᱚᱜ ᱠᱟᱱᱟ, ᱚᱠᱚᱭ ᱪᱮᱠᱟᱜ ᱠᱟᱱᱟ, ᱠᱟᱹᱴᱤᱡ ᱠᱟᱹᱴᱤᱡ ᱩᱢᱮᱨ ᱨᱮᱠᱚ ᱫᱩᱞᱟᱹᱲᱚᱜ ᱠᱟᱱᱟ᱾ ᱟᱜᱟᱨ ᱩᱱᱠᱩ ᱢᱚᱡᱽ ᱛᱮ ᱫᱩᱞᱟᱹᱲ ᱵᱟᱝ ᱥᱟᱨᱥᱟᱣ ᱞᱮᱱᱠᱷᱟᱱ ᱟᱨ ᱵᱟᱠᱚ ᱧᱟᱢᱮᱫ ᱠᱟᱱ ᱠᱷᱟᱱ, ᱚᱱᱟ ᱫᱩᱞᱟᱹᱲ ᱢᱤᱫᱴᱮᱱ ᱠᱩᱲᱤ ᱠᱟᱱᱟᱭ, ᱢᱤᱫᱴᱮᱱ ᱠᱚᱲᱟ ᱠᱟᱱᱟᱭ, ᱟᱜᱟᱨ ᱩᱱᱠᱤᱱ ᱵᱟᱹᱠᱤᱱ ᱥᱟᱴᱟᱣ ᱞᱮᱱᱠᱷᱟᱱ, ᱟᱜᱟᱨ ᱵᱟᱹᱠᱤᱱ ᱥᱟᱴᱟᱜ ᱠᱟᱱ ᱠᱷᱟᱱ, ᱵᱟᱠᱚ ᱥᱟᱴᱟᱣ ᱦᱚᱪᱚ ᱠᱟᱱ ᱠᱷᱟᱱ ᱫᱚ ᱩᱱᱠᱤᱱ ᱫᱚᱠᱚ ᱯᱟᱹᱥᱤ ᱜᱚᱡᱚᱜ ᱠᱟᱱᱟ ᱠᱤᱱ᱾ ᱥᱮ ᱨᱟᱱ ᱠᱤᱱ ᱡᱚᱢ ᱜᱚᱡᱚᱜ ᱠᱟᱱᱟ᱾ ᱦᱮᱸ, ᱮᱱᱠᱟᱱ ᱥᱳᱪ ᱦᱮᱱᱟᱜ ᱛᱟᱵᱚᱱᱟ᱾ ᱧᱮᱞᱮᱫ ᱠᱟᱱᱟ ᱟᱛᱳ ᱠᱚᱨᱮ ᱥᱮ ᱟᱨ ᱠᱚ ᱟᱛᱳ ᱠᱚᱨᱮ, ᱦᱟᱨᱮᱠ ᱟᱛᱳ ᱨᱮ ᱠᱩᱲᱤ ᱠᱚᱲᱟ ᱠᱚ ᱫᱩᱞᱟᱹᱲᱚᱜ ᱠᱟᱱᱟ ᱥᱮ ᱵᱟᱝ? ᱫᱩᱞᱟᱹᱲᱚᱜ ᱠᱟᱱᱟ ᱠᱚ᱾ ᱟᱨ ᱫᱩᱞᱟᱹᱲ ᱠᱟᱛᱮ ᱟᱜᱟᱨ ᱫᱩᱞᱟᱹᱲ ᱢᱚᱡᱽ ᱛᱮ ᱵᱟᱹᱠᱤᱱ ᱧᱟᱢ ᱞᱮᱠᱷᱟᱡ, ᱭᱟᱱᱮ ᱠᱤ ᱥᱮᱠᱥ ᱵᱟᱹᱠᱤᱱ ᱥᱮᱠᱥ ᱞᱮᱱᱠᱷᱟᱡ, ᱟᱨ ᱵᱟᱹᱠᱤᱱ ᱧᱟᱯᱟᱢ ᱞᱮᱱᱠᱷᱟᱡ ᱫᱚ ᱩᱱᱠᱤᱱ ᱫᱚ, ᱟᱨ ᱥᱮ ᱢᱚᱡᱽ ᱫᱩᱞᱟᱹᱲ ᱫᱩᱞᱟᱹᱲ ᱵᱟᱹᱠᱤᱱ ᱜᱟᱞᱢᱟᱨᱟᱣ ᱞᱮᱱᱠᱷᱟᱡ, ᱛᱚ ᱩᱱᱠᱤᱱ ᱯᱟᱹᱥᱤ ᱜᱚᱡᱚᱜᱼᱟᱭ, ᱡᱟᱦᱟᱸᱭ ᱨᱟᱱᱮ ᱡᱚᱢ ᱜᱚᱡᱟ, ᱨᱟᱱᱮ ᱡᱚᱢᱟ, ᱛᱟᱭᱚᱢ ᱛᱮ ᱪᱮᱫ ᱪᱤᱠᱟᱹᱜᱼᱟ? ᱜᱚᱡ ᱮᱱ ᱜᱮ᱾ ᱟᱨ ᱚᱱᱟ ᱫᱩᱠ ᱫᱚ ᱚᱠᱚᱭ ᱠᱟᱴᱟᱣ ᱫᱟ? ᱚᱲᱟᱜ ᱨᱮᱱ ᱯᱚᱨᱤᱵᱟᱨ᱾ ᱟᱵᱚ ᱢᱟ ᱮᱱᱛᱮ ᱠᱩᱲᱤ ᱠᱚᱲᱟ ᱠᱚ ᱫᱩᱞᱟᱹᱲᱚᱜ ᱠᱟᱱ ᱟᱨ ᱜᱚᱡᱚᱜ ᱠᱟᱱ ᱠᱚ, ᱯᱷᱟᱹᱥᱤ ᱜᱚᱡᱚᱜ ᱠᱟᱱ, ᱨᱟᱱ ᱠᱚ ᱡᱚᱢ ᱫᱟ, ᱟᱨ ᱞᱮᱠᱤᱱ ᱚᱱᱟ ᱫᱩᱠ ᱫᱚ ᱚᱠᱚᱭ ᱠᱟᱴᱟᱣ ᱫᱟ? ᱟᱭᱳ ᱵᱟᱵᱟ᱾ ᱯᱩᱞᱤᱥ ᱫᱟᱨᱚᱜᱟ ᱠᱷᱚᱡ ᱠᱚ ᱵᱟᱧᱪᱟᱜ ᱠᱟᱱᱟ, ᱪᱤᱠᱟᱛᱮ ᱱᱤᱭᱟᱹ ᱵᱚᱱ ᱫᱟᱵᱟᱣᱟ? ᱟᱨ ᱯᱩᱞᱤᱥ ᱮ ᱵᱟᱰᱟᱭ ᱞᱮᱠᱷᱟᱡ, ᱯᱩᱞᱤᱥ ᱮ ᱵᱟᱰᱟᱭ ᱞᱮᱠᱷᱟᱡ ᱛᱚ ᱟᱹᱰᱤ ᱦᱟᱝᱜᱟᱢᱟ ᱦᱩᱭᱩᱜᱼᱟ᱾ ᱦᱟᱱᱟᱭ ᱥᱟᱣᱟᱞ ᱢᱮᱭᱟ, ᱱᱤᱭᱟᱹ ᱥᱟᱣᱟᱞ ᱢᱮᱭᱟ, ᱪᱮᱫ ᱞᱟᱹᱜᱤᱫ ᱜᱚᱡ ᱮᱱᱟᱭ, ᱪᱮᱫ ᱵᱟᱭ ᱜᱚᱡ ᱮᱱᱟ, ᱟᱭᱢᱟ ᱞᱮᱠᱟᱱᱮ ᱥᱟᱣᱟᱞ ᱢᱮᱭᱟ᱾ ᱛᱟᱭᱚᱢ ᱛᱮ ᱯᱳᱥᱴᱢᱚᱨᱴᱮᱢ ᱮᱭᱟ ᱠᱚ ᱩᱱᱤ, ᱪᱤᱠᱟᱛᱮ ᱜᱚᱡ ᱮᱱᱟ? ᱛᱟᱭᱚᱢ ᱛᱮ ᱚᱲᱟᱜ ᱫᱩᱣᱟᱹᱨ ᱨᱮᱱ, ᱚᱲᱟᱜ ᱯᱚᱨᱤᱵᱟᱨ ᱨᱮᱱ ᱠᱮᱥ ᱪᱟᱞᱟᱜᱼᱟ, ᱢᱩᱠᱚᱫᱚᱢᱟ ᱪᱟᱞᱟᱜᱼᱟ᱾ ᱛᱮ ᱡᱟᱦᱟᱸ ᱟᱜᱟᱨ ᱥᱟᱵ ᱞᱮᱠᱚ ᱠᱷᱟᱡ ᱛᱷᱟᱱᱟ ᱠᱚ ᱪᱟᱞᱟᱣ ᱮᱱᱟ, ᱥᱮ ᱵᱟᱝ? ᱦᱮᱸ, ᱤᱱᱟᱹ ᱪᱮᱫ ᱠᱟᱱᱟ ᱱᱤᱭᱟᱹ ᱠᱚ? ᱫᱩᱞᱟᱹᱲ ᱠᱟᱛᱮ ᱫᱚ ᱯᱷᱟᱭᱫᱟ ᱫᱚ ᱵᱟᱹᱱᱩᱜᱼᱟ ᱭᱟᱨ᱾ ᱫᱩᱞᱟᱹᱲ ᱪᱮᱫ ᱯᱷᱟᱭᱫᱟ ᱢᱮᱱᱟᱜᱼᱟ? ᱢᱟᱱᱟᱣ ᱠᱟᱹᱱᱟᱹᱧ, ᱫᱩᱞᱟᱹᱲ ᱫᱚ ᱢᱤᱫᱴᱮᱱ ᱫᱩᱞᱟᱹᱲ ᱠᱟᱱᱟ, ᱢᱤᱫᱴᱮᱱ ᱪᱤᱡᱽ ᱠᱟᱱᱟ, ᱢᱤᱫᱴᱮᱱ ᱫᱩᱞᱟᱹᱲ ᱦᱚᱸ ᱢᱤᱫᱴᱮᱱ ᱱᱤᱭᱚᱢ ᱛᱟᱦᱮᱱ ᱠᱟᱱᱟ᱾ ᱪᱮᱫ ᱞᱮᱠᱟ ᱟᱵᱚ ᱫᱟᱠᱟ ᱵᱚᱱ ᱡᱚᱢ ᱮᱫᱟ, ᱰᱷᱮᱨ ᱫᱟᱠᱟᱢ ᱡᱚᱢ ᱠᱷᱟᱡ, ᱰᱷᱮᱨ ᱫᱟᱠᱟᱢ ᱡᱚᱢ ᱠᱷᱟᱡ ᱛᱚ ᱞᱟᱡ ᱛᱚ ᱞᱟᱹᱴᱩᱜ ᱛᱟᱢ ᱜᱮᱭᱟ ᱛᱚ᱾ ᱟᱫᱚ ᱚᱱᱠᱟ ᱜᱮ ᱟᱜᱟᱨ ᱰᱷᱮᱨ ᱫᱩᱞᱟᱹᱲ ᱞᱮᱱᱠᱷᱟᱡ ᱫᱚ ᱫᱩᱞᱟᱹᱲ ᱫᱚ ᱰᱷᱮᱨᱚᱜ ᱜᱮᱭᱟ᱾ ᱦᱟᱨ ᱮᱠ ᱪᱤᱡᱽ ᱵᱚᱞᱮ ᱞᱤᱢᱤᱴ ᱨᱮ ᱦᱳᱱᱟ ᱪᱟᱦᱤᱭᱮ᱾ ᱪᱮᱫ ᱞᱮᱠᱟ ᱫᱟᱠᱟ ᱦᱚᱸ ᱞᱟᱡ ᱵᱷᱟᱹᱨᱤ ᱜᱮᱢ ᱡᱚᱢᱟ ᱛᱷᱚᱨ, ᱟᱨ ᱫᱩᱞᱟᱹᱲ ᱦᱚᱸ ᱚᱱᱠᱟ ᱜᱮ ᱫᱩᱞᱟᱹᱲ ᱵᱷᱟᱹᱨᱤ ᱫᱩᱞᱟᱹᱲᱚᱜ ᱢᱮ, ᱛᱚᱵᱮ ᱴᱷᱤᱠᱚᱜᱼᱟ᱾ ᱵᱟᱠᱷᱟᱡ ᱚᱱᱠᱟᱢ ᱪᱟᱞᱟᱣ ᱞᱮᱱᱠᱷᱟᱱ ᱫᱚᱢ ᱪᱟᱵᱟ ᱩᱛᱟᱹᱨᱚᱜᱼᱟ᱾ ᱢᱟ ᱜᱚᱢᱠᱮ, ᱱᱤᱭᱟᱹ 15 ᱟᱜᱚᱥᱴ ᱨᱮ ᱱᱤᱭᱟᱹ ᱠᱚᱪᱷᱤᱧ ᱨᱚᱲ ᱠᱮᱫᱟ᱾ ᱟᱨ ᱱᱤᱭᱟᱹ ᱫᱚ ᱥᱟᱹᱦᱤ ᱠᱟᱛᱷᱟ ᱠᱟᱱᱟ, ᱦᱟᱨᱮᱠ ᱟᱛᱳ ᱨᱮ ᱠᱩᱲᱤ ᱠᱚᱲᱟ ᱠᱚ ᱜᱚᱡᱚᱜ ᱠᱟᱱᱟ ᱫᱩᱞᱟᱹᱲ ᱪᱚᱞᱛᱮ ᱛᱮ᱾ ᱴᱷᱤᱠ ᱜᱮᱭᱟ, ᱟᱜᱟᱨ ᱱᱤᱭᱟᱹ ᱠᱩᱲᱤ ᱠᱚᱲᱟ ᱯᱮ ᱧᱮᱞᱮᱫ ᱠᱟᱱ ᱠᱷᱟᱡ ᱵᱚᱭᱦᱟ, ᱱᱤᱭᱟᱹ ᱫᱤᱢᱟᱜᱽ ᱨᱮ ᱜᱷᱩᱥᱟᱹᱣ ᱠᱟᱛᱟ ᱯᱮ, ᱱᱤᱭᱟᱹ ᱫᱩᱞᱟᱹᱲ ᱫᱚ ᱢᱤᱫᱴᱮᱱ ᱦᱚᱲᱢᱚ ᱛᱮᱛᱟᱝ ᱠᱟᱱᱟ᱾ ᱦᱚᱲᱢᱚ ᱛᱮᱛᱟᱝ ᱵᱟᱝ ᱢᱤᱞᱟᱹᱜ ᱠᱟᱱ ᱠᱷᱟᱡ ᱟᱵᱚ ᱫᱚ ᱵᱟᱹᱲᱤᱡ ᱜᱮ ᱫᱤᱢᱟᱜᱽ ᱨᱮ ᱠᱷᱮᱭᱟᱞ ᱦᱤᱡᱩᱜ ᱠᱟᱱᱟ, ᱵᱚᱞᱮᱧ ᱜᱚᱡ ᱞᱮᱱᱠᱷᱟᱡ ᱵᱚᱞᱮ ᱤᱧᱟᱹᱜ ᱡᱤᱱᱫᱜᱤ ᱪᱟᱵᱟ ᱩᱛᱟᱹᱨᱚᱜᱼᱟ, ᱞᱮᱠᱤᱱ ᱚᱲᱟᱜ ᱨᱮᱱᱟᱜ ᱡᱤᱱᱫᱜᱤ ᱫᱚ ᱵᱮᱦᱟᱞ ᱵᱮᱱᱟᱣ ᱩᱛᱟᱹᱨᱚᱜ ᱠᱟᱱᱟ᱾ ᱞᱮᱠᱤᱱ ᱵᱩᱡᱷᱟᱹᱣ ᱦᱳᱱᱟ ᱪᱟᱦᱤᱭᱮ᱾ ᱱᱤᱭᱟᱹ ᱵᱚᱭᱦᱟᱢ ᱧᱮᱞ ᱮᱫᱟ ᱱᱤᱭᱟᱹ ᱵᱷᱤᱰᱤᱭᱳ, ᱠᱩᱲᱤ ᱠᱚᱲᱟ ᱴᱷᱮᱡ ᱠᱳᱞ ᱢᱮ, ᱟᱨ ᱱᱤᱭᱟᱹ ᱵᱷᱤᱰᱤᱭᱳ ᱵᱷᱟᱭᱨᱟᱞ ᱢᱮ, ᱵᱷᱟᱭᱨᱟᱞ ᱢᱮ, ᱛᱤᱱᱟᱹᱜ ᱵᱷᱟᱭᱨᱟᱞ ᱫᱟ? ᱞᱟᱦᱟ ᱛᱮ ᱤᱧ ᱢᱤᱫᱴᱮᱡ ᱵᱷᱤᱰᱤᱭᱳ ᱵᱮᱱᱟᱣ ᱞᱮᱫ, ᱤᱧᱟᱹᱜ ᱢᱮᱫ ᱪᱮᱫ ᱮ ᱢᱮᱱᱫᱟ? ᱥᱚᱢᱟᱡᱽ ᱵᱟᱨᱮ ᱛᱮᱜᱮ ᱢᱮᱱᱟ, ᱡᱟᱦᱟᱱᱟᱜ ᱮ ᱢᱮᱱᱟ ᱱᱩᱭ ᱥᱚᱢᱟᱡᱽ ᱵᱟᱨᱮ ᱛᱮᱜᱮ ᱢᱮᱱᱟ᱾ ᱟᱯᱮ ᱢᱤᱫ ᱢᱟ ᱧᱮᱞ ᱫᱟᱯᱮ ᱤᱧᱟᱹᱜ ᱵᱷᱤᱰᱤᱭᱳ, ᱢᱤᱫ ᱦᱚᱲ ᱵᱟᱨ ᱦᱚᱲ ᱵᱷᱟᱭᱨᱟᱞ ᱯᱮ ᱵᱷᱟᱭᱨᱟᱞ ᱫᱟ᱾ ᱟᱨᱮ ᱭᱟᱨ, ᱪᱮᱫ ᱵᱟᱝ ᱤᱧ ᱢᱮᱱ, ᱟᱞᱚ ᱯᱮ ᱵᱷᱟᱭᱨᱟᱞ, ᱠᱳᱭ ᱵᱟᱛ ᱵᱟᱝ ᱠᱟᱱᱟ, ᱞᱮᱠᱤᱱ ᱟᱢ ᱵᱩᱡᱷᱟᱹᱣ ᱢᱮ᱾ ᱵᱩᱡᱷᱟᱹᱣ ᱠᱟᱛᱮ ᱟᱜᱟᱨ ᱵᱩᱡᱷᱟᱹᱣ ᱠᱟᱱ ᱠᱷᱟᱡ ᱫᱚ ᱵᱷᱟᱭᱨᱟᱞ ᱢᱮ᱾ ᱱᱤᱭᱟᱹ ᱠᱚ ᱥᱚᱵ ᱫᱚ ᱟᱭᱢᱟ ᱟᱹᱰᱤ ᱟᱸᱴ ᱦᱩᱭᱩᱜ ᱠᱟᱱᱟ᱾ ᱱᱤᱭᱟᱹ 15 ᱟᱜᱚᱥᱴ ᱞᱮᱠᱟ ᱫᱤᱱ ᱜᱮ ᱜᱷᱚᱴᱱᱟ ᱦᱩᱭ ᱠᱟᱱᱟ ᱟᱵᱚ ᱥᱚᱢᱟᱡᱽ ᱨᱮ᱾ ᱧᱩᱛᱩᱢ ᱵᱟᱹᱧ ᱞᱟᱹᱭᱟ, ᱞᱮᱠᱤᱱ ᱦᱩᱭᱩᱜ ᱠᱟᱱᱟ᱾ ᱞᱮᱠᱤᱱ ᱚᱱᱟᱜᱮ ᱤᱧ ᱫᱚᱧ ᱢᱮᱱᱟ, ᱜᱚᱝᱠᱮ, ᱥᱟᱹᱦᱤ ᱜᱟᱞᱟᱛ ᱵᱚᱱ ᱵᱩᱡᱷᱟᱹᱣᱟ᱾ ᱟᱨ ᱵᱟᱥ, ᱡᱟᱫᱟ ᱵᱟᱹᱧ ᱢᱤᱞᱟᱹᱣᱟ᱾ ᱱᱚᱰᱮ ᱠᱷᱚᱡ ᱡᱚᱦᱟᱨ᱾ ᱱᱤᱭᱟᱹ 15 ᱟᱜᱚᱥᱴ ᱨᱮᱜᱮ ᱩᱱᱟᱹᱜ ᱠᱚ ᱠᱟᱛᱷᱟᱧ ᱨᱚᱲ ᱠᱮᱫᱟ, ᱩᱱᱟᱹᱜ ᱠᱚ ᱠᱟᱛᱷᱟᱧ ᱢᱚᱡᱽ ᱦᱚᱧ ᱨᱚᱲ ᱠᱮᱫᱟ, ᱵᱟᱹᱲᱤᱡ ᱦᱚᱧ ᱨᱚᱲ ᱠᱮᱫᱟ, ᱞᱮᱠᱤᱱ ᱠᱟᱛᱷᱟ ᱱᱤᱭᱟᱹ ᱥᱟᱹᱦᱤ ᱠᱟᱱᱟ᱾ ᱟᱢ ᱵᱷᱟᱭᱨᱟᱞ ᱫᱟ ᱵᱟᱢ ᱵᱟᱲᱟᱭᱟ ᱫᱚ ᱟᱢ ᱵᱟᱲᱟᱭᱟ᱾ ᱦᱮᱸ, ᱢᱟ ᱛᱚᱵᱮ ᱡᱚᱦᱟᱨ ᱜᱮ ᱡᱚᱛᱚ ᱠᱚ ᱤᱧ ᱛᱚᱨᱚᱯ ᱠᱷᱚᱡ᱾ ᱢᱟ ᱟᱨᱦᱚᱸ ᱜᱟᱯᱟ ᱢᱮᱭᱟᱝ ᱚᱱᱠᱟ ᱵᱷᱤᱰᱤᱭᱳ ᱦᱤᱡᱩᱜᱼᱟ᱾ ᱵᱷᱟᱭᱨᱟᱞ ᱯᱮ, ᱵᱷᱟᱭᱨᱟᱞ, ᱵᱷᱟᱭᱨᱟᱞ, ᱵᱟᱥ ᱱᱤᱛᱚᱜ ᱵᱷᱟᱭᱨᱟᱞ ᱨᱮᱜᱮ ᱦᱮᱱᱟᱜ ᱛᱟᱯᱮᱭᱟ᱾ ᱵᱟᱥ ᱟᱨ ᱱᱟᱣᱟ ᱱᱟᱣᱟ ᱠᱟᱛᱷᱟ ᱯᱮ ᱧᱟᱢᱟ ᱱᱤᱭᱟᱹ ᱤᱭᱟᱹ ᱨᱮ, ᱱᱟᱣᱟ ᱱᱟᱣᱟ ᱠᱟᱹᱦᱱᱤ ᱟᱸᱡᱚᱢ ᱯᱮ ᱧᱟᱢᱟ᱾ ᱫᱮᱞᱟ ᱛᱚᱵᱮ, ᱡᱚᱦᱟᱨ ᱜᱮ᱾